ᱦᱩᱞ ᱢᱟᱦᱟ ᱨᱮ ᱢᱤᱫ ᱥᱟᱱᱛᱟᱲ ᱱᱟᱵᱟᱞᱤᱠᱟ ᱥᱟᱶ ᱜᱮᱝ ᱨᱮᱯ᱾ ᱡᱚᱦᱟᱨ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱡᱟᱦᱟᱸ ᱢᱟᱨᱟᱝ ᱠᱷᱚᱵᱚᱨ ᱥᱮᱱ ᱱᱚᱡᱚᱨ ᱵᱚᱱ ᱫᱚᱦᱚᱭᱟ᱾ ᱦᱩᱞ ᱢᱟᱦᱟ ᱞᱮᱠᱟᱱ ᱫᱤᱱ ᱨᱮ ᱥᱟᱱᱛᱟᱲ ᱥᱟᱶᱛᱟ ᱨᱮ ᱱᱚᱝᱠᱟᱱ ᱜᱷᱚᱴᱚᱱ᱾ 30ᱥᱮ ᱡᱩᱱ ᱦᱩᱞ ᱢᱟᱦᱟ, ᱡᱟᱦᱟᱸ ᱦᱤᱞᱳᱜ ᱥᱟᱱᱛᱟᱲ ᱥᱟᱶᱛᱟ ᱨᱮᱱ ᱵᱤᱨ ᱵᱟᱱᱴᱟ ᱠᱚ ᱩᱭᱦᱟᱹᱨ ᱠᱟᱛᱮ ᱥᱟᱱᱛᱟᱲ ᱠᱚᱠᱚ ᱵᱚᱸᱜᱟ ᱵᱩᱨᱩᱭᱮᱫᱟ, ᱤᱱᱟᱹ ᱦᱤᱞᱳᱜ ᱜᱮ ᱫᱩᱨᱜᱟᱯᱩᱨ ᱨᱮ ᱢᱤᱫ ᱠᱩᱲᱤ ᱜᱤᱫᱽᱨᱟᱹ ᱥᱟᱶ ᱦᱩᱭᱮᱱᱟ ᱜᱮᱝ ᱨᱮᱯ᱾ ᱵᱟᱰᱟᱭᱚᱜ ᱠᱟᱱᱟ, ᱩᱱᱤ ᱫᱚ ᱟᱡ ᱫᱤᱫᱤᱭᱟᱜ ᱚᱲᱟᱜ ᱮ ᱪᱟᱞᱟᱣ ᱞᱮᱱ ᱛᱟᱦᱮᱱᱟ ᱟᱨ ᱚᱸᱰᱮ ᱠᱷᱚᱱ ᱟᱡ ᱨᱮᱱ ᱜᱟᱛᱮ ᱥᱟᱶ ᱢᱮᱞᱟ ᱧᱮᱞᱮ ᱪᱟᱞᱟᱣ ᱞᱮᱱᱟ ᱫᱩᱨᱜᱟᱯᱩᱨ ᱨᱮᱱᱟᱜ ᱠᱷᱟᱴᱜᱚᱲᱤᱭᱟ ᱮᱞᱟᱠᱟ ᱨᱮ᱾ ᱟᱨ ᱚᱸᱰᱮ ᱜᱮ ᱯᱩᱱᱭᱟᱹ ᱠᱚᱲᱟ ᱜᱤᱫᱽᱨᱟᱹ ᱟᱡ ᱥᱟᱶ ᱛᱮᱠᱚ ᱜᱮᱝ ᱨᱮᱯ ᱟᱠᱟᱫᱟ ᱢᱮᱱᱛᱮ ᱜᱮ ᱚᱵᱷᱤᱡᱳᱜᱽ᱾ ᱟᱨ ᱱᱚᱣᱟ ᱜᱷᱚᱴᱚᱱ ᱨᱮᱱ ᱡᱟᱦᱟᱸᱭ ᱚᱵᱷᱤᱡᱩᱠᱛᱚ ᱢᱮᱱᱟᱜ ᱠᱚᱣᱟ, ᱩᱱᱠᱩ ᱦᱚᱸ ᱥᱟᱱᱛᱟᱲ ᱠᱟᱱ ᱜᱮᱭᱟ ᱠᱚ᱾ ᱩᱱᱠᱩ ᱯᱩᱱᱭᱟᱹ ᱥᱟᱱᱛᱟᱲ ᱠᱚᱲᱟ ᱜᱤᱫᱽᱨᱟᱹ ᱜᱨᱮᱯᱷᱛᱟᱨ ᱟᱠᱟᱫ ᱠᱚᱣᱟ ᱠᱚ ᱯᱩᱞᱤᱥ᱾ 6 ᱫᱤᱱ ᱞᱟᱹᱜᱤᱫ ᱛᱮ ᱯᱩᱞᱤᱥ ᱦᱮᱯᱷᱟᱡᱚᱛ ᱨᱮᱱᱟᱜ ᱟᱸᱫᱮᱭ ᱮᱢ ᱟᱠᱟᱫᱟ ᱫᱩᱨᱜᱟᱯᱩᱨ ᱢᱚᱦᱚᱠᱩᱢᱟ ᱟᱫᱟᱞᱚᱛ᱾ ᱥᱟᱶᱛᱮ ᱩᱱᱤ ᱠᱩᱲᱤ ᱜᱤᱫᱽᱨᱟᱹ ᱦᱟᱜ ᱢᱮᱰᱤᱠᱮᱞ ᱦᱩᱭ ᱟᱠᱟᱱᱟ᱾ ᱥᱟᱱᱟᱢ ᱜᱷᱚᱴᱚᱱ ᱨᱮᱱᱟᱜ ᱠᱚ ᱛᱩᱱᱠᱷᱤᱭᱮᱫᱟ ᱯᱩᱞᱤᱥ᱾ ᱦᱩᱞ ᱢᱟᱦᱟ ᱨᱮ ᱢᱤᱫ ᱥᱟᱱᱛᱟᱲ ᱱᱟᱵᱟᱞᱤᱠᱟ ᱥᱟᱶ ᱜᱮᱝ ᱨᱮᱯ᱾ ᱵᱟᱝᱜᱟᱞ ᱯᱚᱱᱚᱛ ᱨᱮᱭᱟᱜ ᱫᱩᱨᱜᱟᱯᱩᱨ ᱨᱮᱭᱟᱜ ᱜᱷᱚᱴᱚᱱ᱾ ᱯᱩᱱᱭᱟ ᱥᱟᱱᱛᱟᱲ ᱠᱚᱲᱟ ᱜᱤᱫᱽᱨᱟᱹ ᱪᱮᱛᱟᱱ ᱨᱮ ᱚᱵᱷᱤᱡᱳᱜᱽ᱾ ᱯᱩᱱᱭᱟ ᱥᱟᱱᱛᱟᱲ ᱠᱚᱲᱟ ᱜᱮᱠᱚ ᱮᱨᱮᱥᱴ ᱠᱟᱜ ᱠᱚᱣᱟ᱾ 30ᱥᱮ ᱡᱩᱱ ᱦᱩᱞ ᱢᱟᱦᱟ, ᱡᱟᱦᱟᱸ ᱫᱚ ᱵᱷᱟᱨᱚᱛ ᱫᱤᱥᱚᱢ ᱨᱮᱭᱟᱜ ᱪᱟᱹᱨᱤᱭᱟᱹ ᱠᱚᱬ ᱨᱮ ᱵᱤᱨ ᱵᱟᱱᱴᱟ ᱥᱤᱫᱩ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱳ ᱛᱟᱠᱚᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱧᱩᱢ ᱦᱟᱞᱟᱝ ᱠᱮᱫ ᱠᱚᱣᱟ ᱠᱚ᱾ ᱢᱮᱱᱠᱷᱟᱱ ᱵᱟᱝᱜᱟᱞ ᱯᱚᱱᱚᱛ ᱨᱮᱭᱟᱜ ᱫᱩᱨᱜᱟᱯᱩᱨ ᱨᱮ ᱢᱤᱫ ᱱᱚᱝᱠᱟᱱᱟᱜ ᱵᱮᱵᱟᱹᱲᱤᱡ ᱜᱷᱚᱴᱚᱱᱟ ᱜᱷᱚᱴᱟᱣ ᱠᱟᱱᱟ, ᱡᱟᱦᱟᱸ ᱜᱷᱚᱴᱚᱱᱟ ᱟᱸᱡᱚᱢ ᱠᱟᱛᱮ ᱯᱟᱞᱮ ᱠᱷᱟᱱ ᱟᱯᱮ ᱯᱮ ᱦᱟᱦᱟᱲᱟ᱾ ᱫᱩᱨᱜᱟᱯᱩᱨ ᱨᱮᱭᱟᱜ ᱠᱟᱢᱞᱟᱯᱩᱨ ᱴᱚᱴᱷᱟ ᱨᱮ ᱦᱩᱞ ᱢᱟᱦᱟ ᱵᱟᱵᱚᱛ ᱛᱮ ᱢᱤᱫᱴᱟᱝ ᱢᱮᱞᱟ ᱞᱟᱜᱟᱣ ᱠᱟᱱ ᱛᱟᱦᱮᱱᱟ, ᱡᱟᱦᱟᱸ ᱢᱮᱞᱟ ᱧᱮᱞ ᱞᱟᱹᱜᱤᱫ ᱛᱮ ᱢᱤᱫᱴᱟᱝ ᱥᱟᱱᱛᱟᱲ ᱱᱟᱵᱟᱞᱤᱠᱟ ᱠᱩᱲᱤ ᱜᱤᱫᱽᱨᱟᱹ ᱪᱟᱞᱟᱣ ᱠᱟᱱ ᱛᱟᱦᱮᱱᱟᱭ᱾ ᱟᱨ ᱩᱱ ᱚᱠᱛᱚ ᱜᱮ ᱢᱮᱞᱟ ᱠᱷᱚᱱ ᱨᱩᱣᱟᱹᱲ ᱚᱠᱛᱚ ᱯᱩᱱᱭᱟᱹ ᱥᱟᱱᱛᱟᱲ ᱠᱚᱲᱟ ᱵᱟᱝ ᱫᱚ ᱩᱱᱠᱩ ᱟᱴᱚᱠ ᱠᱮᱫᱮᱭᱟ᱾ ᱟᱴᱚᱠ ᱛᱟᱭᱚᱢ ᱩᱱᱤ ᱥᱟᱶ ᱜᱮᱝ ᱨᱮᱯ ᱠᱟᱱᱟ ᱠᱚ ᱢᱮᱱᱛᱮ ᱚᱵᱷᱤᱡᱳᱜᱽ ᱢᱮᱱᱟᱜ ᱟᱠᱟᱫ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱫᱚ ᱠᱟᱱᱟ ᱫᱩᱨᱜᱟᱯᱩᱨ ᱟᱫᱟᱞᱚᱛ ᱨᱮᱭᱟᱜ, ᱡᱟᱦᱟᱸ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱱᱚᱣᱟ ᱜᱷᱚᱴᱚᱱ ᱨᱮ ᱡᱟᱦᱟᱸᱭ ᱵᱟᱨᱭᱟ ᱟᱨᱳᱯᱤ ᱢᱮᱱᱟᱜ ᱠᱟᱜ ᱠᱤᱱᱟ, ᱩᱱᱠᱤᱱ ᱟᱫᱟᱞᱚᱛ ᱠᱷᱚᱱ ᱯᱩᱞᱤᱥ ᱜᱟᱹᱰᱤ ᱨᱮᱠᱚ ᱫᱮᱡᱮᱫ ᱠᱤᱱᱟ᱾ ᱱᱩᱠᱤᱱ ᱫᱚ 6 ᱢᱟᱦᱟ ᱞᱟᱹᱜᱤᱫ ᱛᱮ ᱯᱩᱞᱤᱥ ᱦᱮᱯᱷᱟᱡᱚᱛ ᱨᱮᱭᱟᱜ ᱟᱸᱫᱮ ᱮᱢ ᱠᱟᱫᱟᱭ ᱫᱩᱨᱜᱟᱯᱩᱨ ᱟᱫᱟᱞᱚᱛ᱾ ᱯᱩᱞᱤᱥ ᱥᱩᱛᱨᱚ ᱠᱷᱚᱱᱟᱜ ᱵᱟᱲᱟᱭ ᱧᱟᱢ ᱟᱠᱟᱱᱟ ᱡᱮ 30 ᱡᱩᱱ ᱱᱩᱠᱩ ᱠᱚᱲᱟ ᱜᱮᱝ ᱨᱮᱯ ᱛᱟᱭᱚᱢ ᱚᱸᱰᱮ ᱠᱷᱚᱱ ᱠᱚ ᱧᱤᱨ ᱟᱠᱟᱱᱟ ᱟᱨ ᱤᱱᱟᱹ ᱛᱟᱭᱚᱢ ᱱᱩᱭ ᱠᱩᱲᱤ ᱜᱤᱫᱽᱨᱟᱹ ᱚᱱᱟ ᱜᱷᱚᱴᱚᱱ ᱴᱷᱟᱶ ᱨᱮᱜᱮ ᱧᱤᱨ ᱠᱟᱛᱮ ᱠᱚ ᱵᱟᱹᱜᱤ ᱟᱠᱟᱫᱮᱭᱟ᱾ ᱤᱱᱟᱹ ᱛᱟᱭᱚᱢ ᱱᱚᱣᱟ ᱜᱷᱚᱴᱚᱱ ᱵᱟᱲᱟᱭ ᱛᱟᱭᱚᱢ ᱯᱩᱞᱤᱥ ᱚᱱᱟ ᱴᱷᱟᱶ ᱨᱮᱠᱚ ᱥᱮᱴᱮᱨ ᱠᱟᱱ ᱛᱟᱦᱮᱱᱟ᱾ 30 ᱡᱩᱱ ᱱᱚᱣᱟ ᱜᱮᱝ ᱨᱮᱯ ᱨᱮᱯ ᱜᱷᱚᱴᱚᱱ ᱜᱷᱚᱴᱟᱣᱮᱱ ᱛᱟᱭᱚᱢ ᱩᱱᱤ ᱠᱩᱲᱤ ᱜᱤᱫᱽᱨᱟᱹ ᱫᱩᱨᱜᱟᱯᱩᱨ ᱥᱟᱵ ᱰᱤᱵᱷᱤᱡᱚᱱ ᱦᱚᱥᱯᱤᱴᱟᱞ ᱨᱮ ᱪᱤᱠᱤᱛᱥᱟ ᱞᱟᱹᱜᱤᱫ ᱛᱮᱠᱚ ᱤᱫᱤ ᱠᱮᱫᱮᱭᱟ᱾ ᱱᱚᱣᱟ ᱡᱟᱦᱟᱸ ᱜᱮᱝ ᱨᱮᱯ ᱨᱮᱭᱟᱜ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱨᱮ ᱡᱟᱦᱟᱸ ᱯᱩᱱᱭᱟ ᱥᱟᱱᱛᱟᱲ ᱠᱚᱲᱟ ᱟᱨᱳᱯᱤ ᱞᱮᱠᱟᱛᱮ ᱢᱮᱱᱟᱜ ᱠᱟᱜ ᱠᱚᱣᱟ, ᱩᱱᱠᱩ ᱢᱩᱫᱽ ᱨᱮᱫᱚ ᱢᱤᱫ ᱦᱚᱲ ᱦᱩᱭᱩᱜ ᱠᱟᱱᱟ ᱚᱡᱚᱭ ᱥᱚᱨᱮᱱ, ᱞᱚᱠᱥᱢᱚᱱ ᱨᱚᱵᱤᱱ ᱵᱟᱥᱠᱮ, ᱵᱩᱫᱷᱚᱱ ᱴᱩᱰᱩ, ᱨᱟᱡᱩ ᱢᱟᱨᱰᱤ᱾ ᱫᱩᱨᱜᱟᱯᱩᱨ ᱨᱮᱭᱟᱜ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱦᱩᱞ ᱢᱟᱦᱟ ᱦᱤᱞᱳᱜ, ᱱᱚᱣᱟ ᱜᱷᱚᱴᱚᱱ ᱵᱟᱵᱚᱛ ᱛᱮ ᱠᱮᱴᱮᱡ ᱢᱟᱪᱷᱟᱛᱮ ᱫᱳᱥᱤᱫᱟᱨ ᱥᱟᱹᱥᱛᱤ ᱮᱢ ᱨᱮᱭᱟᱜ ᱫᱟᱹᱵᱤ ᱠᱚ ᱨᱟᱠᱟᱵ ᱠᱟᱫᱟ ᱯᱚᱨᱤᱵᱟᱨ ᱨᱮᱱ ᱦᱚᱲ᱾ ᱢᱮᱱᱠᱷᱟᱱ ᱱᱚᱣᱟ ᱜᱷᱚᱴᱚᱱ ᱨᱮᱭᱟᱜ ᱨᱮᱦᱮᱫ ᱪᱮᱫ ᱢᱮᱱᱟᱜ ᱟᱠᱟᱫᱼᱟ, ᱱᱚᱣᱟ ᱛᱩᱱᱠᱷᱤ ᱛᱚᱞᱟᱥ ᱨᱮᱜᱮ ᱱᱤᱛ ᱫᱩᱨᱜᱟᱯᱩᱨ ᱯᱩᱞᱤᱥ᱾ ᱫᱩᱨᱜᱟᱯᱩᱨ ᱠᱷᱚᱱᱟᱜ ᱠᱳᱥᱤᱠ ᱵᱟᱨᱩᱣᱟᱜ ᱨᱤᱯᱳᱨᱴ, ᱴᱨᱟᱭᱤᱵᱽ ᱴᱤᱵᱷᱤ᱾